ᱚᱱᱟ ᱡᱟᱦᱟᱱᱟᱜ ᱵᱚᱱ ᱨᱮᱠᱚᱨᱰ ᱟᱠᱟᱜᱼᱟ, ᱛᱚ ᱚᱱᱟ ᱫᱚ ᱱᱟᱦᱟᱜ ᱜᱟᱯᱟ ᱦᱟᱸᱜ ᱪᱮᱱᱮᱞ ᱨᱮᱵᱚᱱ ᱧᱟᱢᱟ᱾ ᱯᱩᱭᱞᱩ ᱨᱮ ᱥᱟᱱᱟᱢ ᱠᱚᱜᱮ ᱡᱚᱦᱟᱨ ᱟᱨ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱦᱚᱸ ᱦᱚᱞᱟ ᱢᱟ ᱛᱟᱵᱚᱱ ᱯᱮᱱᱰᱤᱝ ᱨᱮ ᱛᱟᱦᱮᱸᱭᱮᱱᱟ, ᱟᱫᱚ ᱛᱮᱦᱮᱧ ᱫᱚ ᱱᱟᱦᱟᱜ ᱵᱚᱱ ᱠᱟᱹᱢᱤ ᱦᱚᱪᱚᱭ ᱜᱮᱭᱟ ᱪᱮ? ᱴᱷᱟᱹᱣᱠᱟᱹ ᱜᱮ᱾ ᱠᱟᱹᱢᱤ ᱦᱚᱪᱚᱭ ᱜᱮᱭᱟ ᱵᱚᱱ᱾ ᱟᱨ ᱦᱚᱞᱟᱱᱟᱜ ᱥᱴᱩᱰᱤᱭᱳ ᱜᱮᱵᱚᱱ ᱦᱮᱡ ᱟᱠᱟᱱᱟ, BCC audio studio. ᱱᱤᱛᱚᱜ ᱵᱚᱞᱚ ᱤᱫᱤ ᱞᱮᱱ ᱜᱮᱵᱚᱱ, ᱧᱮᱞᱟᱵᱚᱱ ᱚᱸᱰᱮ ᱱᱟᱦᱟᱜ ᱪᱮᱫ ᱞᱮᱠᱟ ᱨᱮᱠᱚᱨᱰᱤᱝ ᱠᱚ ᱦᱩᱭᱩᱜ ᱠᱟᱱᱟ᱾ ᱫᱮᱞᱟ ᱵᱚᱱ ᱠᱟᱠᱟ, ᱫᱮᱞᱟ ᱵᱚᱱ᱾ ᱪᱮᱫ ᱠᱚ ᱱᱟᱦᱟᱜ ᱨᱮᱠᱚᱨᱰᱤᱝᱚᱜ ᱠᱟᱱᱟ, ᱚᱱᱟ ᱫᱚ ᱵᱷᱤᱛᱤᱨ ᱥᱮᱫ ᱨᱮᱜᱮ ᱵᱚᱱ ᱧᱮᱞᱟ᱾ ᱫᱮᱞᱟ, ᱫᱮᱞᱟ, ᱵᱚᱞᱚ ᱤᱫᱤᱜ ᱢᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱵᱟᱝᱟ, ᱵᱟᱭ ᱚᱱᱠᱟᱱᱟ᱾ ᱫᱟᱫᱟ, ᱡᱚᱦᱟᱨ᱾ ᱚ, ᱡᱚᱦᱟᱨ ᱜᱮ ᱵᱟᱹᱵᱩ᱾ ᱛᱚ, ᱥᱮᱴᱮᱨ ᱦᱩᱭ ᱟᱠᱟᱱᱟ? ᱦᱳᱭ᱾ ᱦᱚᱞᱟᱧ ᱯᱷᱳᱱ ᱟᱢᱟ ᱢᱮᱱᱛᱮ ᱡᱟᱹᱯᱤᱫ ᱡᱟᱦᱟᱱ ᱜᱮᱭᱟ ᱪᱮ? ᱧᱤᱫᱟᱹ ᱧᱚᱜ? ᱦᱳᱭ᱾ ᱵᱟᱹᱛᱤ ᱠᱚᱫᱚ ᱢᱮᱱᱟᱜ ᱜᱮᱭᱟ ᱛᱚ? ᱟᱨ ᱱᱤᱛᱚᱜ ᱠᱟᱹᱢᱤ ᱵᱚᱱ ᱮᱦᱚᱵ ᱠᱮᱫᱟ, ᱡᱟᱦᱟᱸ ᱠᱟᱹᱢᱤ ᱵᱚᱱ ᱦᱮᱡ ᱟᱠᱟᱱᱟ, ᱚᱱᱟ ᱠᱟᱹᱢᱤ ᱵᱚᱱ ᱮᱦᱚᱵ ᱩᱛᱟᱹᱨ ᱞᱮᱜᱮ ᱫᱚ, ᱚᱱᱟ ᱛᱨᱟ ᱜᱳᱯᱤ ᱠᱟᱱᱦᱟᱹᱭ ᱜᱩᱰᱜᱩᱰᱟᱹᱣᱟᱭ ᱫᱷᱩᱲᱤ ᱰᱤᱜᱽᱞᱟᱹᱣᱟᱭ ᱫᱮᱞᱟᱵᱚᱱ ᱪᱟᱛ ᱜᱩᱰᱜᱩᱰᱟᱹᱣᱟᱭ ᱫᱩᱞᱫᱩᱞᱟᱹᱣᱟᱭ ᱦᱩᱞᱟᱹ ᱪᱟᱢᱠᱟᱭᱟᱭ ᱪᱮᱫ ᱠᱚᱪᱚᱝ᱾ ᱫᱩᱞᱟᱹᱲ ᱵᱟᱝᱛᱮ, ᱥᱟᱠᱚᱢ ᱥᱤᱸᱫᱩᱨ ᱟᱯᱱᱟᱨ ᱠᱟᱛᱮ, ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ, ᱫᱩᱞᱟᱹᱲ ᱵᱟᱝᱛᱮ, ᱫᱩᱞᱟᱹᱲ ᱵᱟᱝᱛᱮ᱾ ᱛᱚᱵᱮ ᱫᱮᱞᱟ ᱵᱚᱱ ᱧᱮᱞᱟ ᱩᱱᱤ ᱥᱚᱨᱮᱥ ᱚᱱᱚᱞᱤᱭᱟᱹ ᱢᱟᱥᱴᱟᱨ ᱥᱩᱨᱮᱱᱫᱨᱚ ᱴᱩᱰᱩ ᱜᱚᱢᱠᱮ ᱛᱤᱠᱤᱱᱟᱜ ᱥᱚᱨᱮᱥ ᱠᱷᱚᱱ ᱥᱚᱨᱮᱥ ᱜᱟᱭᱟᱱ᱾ ᱛᱚᱵᱮ ᱫᱮᱞᱟᱝ ᱫᱟᱫᱟ ᱵᱷᱟᱹᱭ, ᱯᱚᱴᱚᱢ ᱫᱟᱠᱟ ᱜᱚᱜ ᱜᱟᱵᱞᱟ ᱠᱟᱛᱮ, ᱜᱟᱹᱧᱡᱤᱭᱟᱹ ᱴᱟᱠᱟ ᱰᱟᱸᱰᱟ ᱨᱮ ᱴᱷᱮᱢᱟ ᱠᱟᱛᱮ, ᱦᱟᱹᱛᱤ ᱥᱟᱫᱚᱢ ᱪᱮᱛᱟᱱ ᱛᱮ ᱫᱷᱩᱲᱤ ᱰᱤᱜᱽᱞᱟᱹᱣ ᱟᱛᱮ ᱠᱟᱫᱟᱵ ᱠᱟᱫᱟᱵ ᱵᱚᱠᱟᱢ ᱥᱟᱶ ᱥᱮᱴᱮᱨᱚᱜᱼᱟ ᱠᱷᱮᱨᱣᱟᱲ ᱥᱴᱮᱰᱤᱭᱟᱢ ᱡᱟᱹᱛᱰᱤ ᱥᱯᱳᱨᱴᱥ ᱰᱟᱹᱦᱤ ᱛᱮ᱾ 5/2/2024 ᱥᱳᱢᱵᱟᱨ ᱧᱤᱫᱟᱹ᱾ ᱛᱩᱞᱟᱭ ᱫᱚᱦᱚᱭᱟᱭ, ᱦᱩᱞ ᱪᱩᱞᱟᱭ, ᱜᱩᱲᱜᱩᱲᱟᱹᱣᱟᱭ, ᱦᱩᱞ ᱪᱚᱢᱠᱟᱭᱟᱭ᱾ ᱫᱮᱞᱟ ᱫᱮᱞᱟ ᱥᱟᱱᱟᱢ ᱡᱟᱛᱨᱟ ᱧᱮᱧᱮᱞ ᱯᱮᱲᱟ ᱦᱚᱲ ᱠᱚ, ᱱᱚᱣᱟ ᱟᱞᱚᱵᱚᱱ ᱦᱤᱲᱤᱧ ᱢᱟ᱾ ᱮ ᱫᱟᱫᱟ ᱵᱷᱟᱹᱭ, ᱫᱮᱞᱟᱝ ᱫᱟᱫᱟ ᱵᱷᱟᱹᱭ, ᱥᱴᱮᱡ ᱫᱟᱠᱟᱞ ᱫᱟᱠᱟᱞ, ᱥᱟᱰᱮ ᱫᱩᱞ ᱫᱩᱞ, ᱞᱟᱸᱫᱟ ᱠᱷᱟᱫ ᱠᱷᱟᱫ᱾ ᱮ ᱫᱟᱫᱟ ᱵᱷᱟᱹᱭ, ᱫᱮᱞᱟᱝ ᱫᱟᱫᱟ ᱵᱷᱟᱹᱭ, ᱡᱟᱹᱨᱤ ᱴᱟᱺᱰᱤ ᱛᱮ᱾ 5/2/2024 ᱥᱳᱢᱵᱟᱨ ᱦᱤᱞᱳᱜ ᱩᱫᱩᱜ ᱩᱫᱮᱞᱟᱭ ᱡᱟᱛᱨᱟ ᱜᱳᱯᱤ ᱠᱟᱹᱱᱦᱟᱹᱭ ᱚᱯᱮᱨᱟ᱾ ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱨᱚᱱᱮ ᱵᱚᱱᱮ ᱨᱩᱢᱡᱷᱩᱢ ᱥᱟᱡᱟᱣ ᱥᱟᱫᱚᱢ ᱪᱮᱛᱟᱱ, ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ ᱫᱷᱩᱲᱤ ᱰᱤᱜᱽᱞᱟᱹᱣ ᱟᱛᱮ ᱠᱟᱫᱟᱵ ᱠᱟᱫᱟᱵ ᱮᱠᱟᱢ ᱥᱟᱶ ᱦᱤᱡᱩᱜ ᱠᱟᱱᱟ ᱡᱟᱛᱨᱟ ᱜᱳᱯᱤ ᱠᱟᱹᱱᱦᱟᱹᱭ ᱚᱯᱮᱨᱟ᱾ ᱠᱷᱮᱨᱣᱟᱲ ᱥᱴᱮᱰᱤᱭᱟᱢ ᱡᱟᱹᱛᱰᱤ ᱥᱯᱳᱨᱴᱥ ᱰᱟᱹᱦᱤ ᱛᱮ 5/2/2024 ᱥᱳᱢᱵᱟᱨ ᱧᱤᱫᱟᱹ᱾ ᱫᱩᱞ ᱫᱩᱞᱟᱹᱣᱟᱭ, ᱫᱩᱞᱟᱹᱣᱟᱭ, ᱩᱞᱟᱹ ᱪᱟᱢᱠᱟᱣᱟ, ᱪᱟᱢᱠᱟᱣᱟ᱾ ᱴᱷᱤᱠ ᱜᱮᱭᱟ, ᱵᱩᱡᱷᱟᱹᱣ, ᱟᱞᱮ ᱦᱚᱸ ᱴᱷᱤᱠ ᱜᱮᱞᱮ ᱵᱩᱡᱷᱟᱹᱣᱮᱫᱼᱟ᱾ ᱨᱟᱹᱥᱠᱟᱹ ᱜᱮ᱾ ᱨᱚᱱᱮ ᱵᱚᱱᱮ ᱨᱚᱢᱡᱷᱚᱢ ᱥᱟᱡᱟᱣ ᱥᱟᱫᱚᱢ ᱪᱮᱛᱟᱱ, ᱵᱩᱨᱩ ᱵᱩᱨᱩ ᱯᱟᱨᱚᱢ ᱠᱷᱚᱱ, ᱜᱮᱞᱵᱟᱨ ᱵᱩᱨᱩ ᱯᱟᱨᱚᱢ ᱠᱷᱚᱱ ᱫᱷᱩᱲᱤ ᱰᱤᱜᱽᱞᱟᱹᱣ ᱟᱛᱮ ᱠᱟᱫᱟᱵ ᱠᱟᱫᱟᱵ ᱮᱠᱟᱢ ᱥᱟᱶ ᱦᱤᱡᱩᱜ ᱠᱟᱱᱟ ᱡᱟᱛᱨᱟ ᱜᱳᱯᱤ ᱠᱟᱹᱱᱦᱟᱹᱭ ᱚᱯᱮᱨᱟ᱾ ᱠᱷᱮᱨᱣᱟᱲ ᱥᱴᱮᱰᱤᱭᱟᱢ ᱡᱟᱹᱛᱰᱤ ᱥᱯᱳᱨᱴᱥ ᱰᱟᱹᱦᱤ ᱛᱮ 5/2/2024 ᱥᱳᱢᱵᱟᱨ ᱧᱤᱫᱟᱹ᱾ ᱫᱩᱞ ᱫᱩᱞᱟᱹᱣᱟᱭ, ᱫᱩᱞᱟᱹᱣᱟᱭ, ᱩᱞᱟᱹ ᱪᱟᱢᱠᱟᱣᱟᱭ, ᱪᱟᱢᱠᱟᱣᱟᱭ᱾ ᱡᱟᱹᱨᱤ ᱴᱟᱺᱰᱤ ᱨᱮ, ᱴᱟᱺᱰᱤ ᱨᱮ᱾ ᱡᱟᱛᱨᱟ ᱜᱳᱯᱤ ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ, ᱠᱟᱹᱱᱦᱟᱹᱭ ᱚᱯᱮᱨᱟ᱾ ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ᱾ ᱥᱟᱠᱚᱢ ᱥᱤᱸᱫᱩᱨ ᱟᱯᱱᱟᱨ ᱠᱟᱛᱮ ᱢᱮᱫ ᱫᱟᱜ ᱡᱚᱨᱚᱜ ᱠᱟᱱ ᱫᱩᱞᱟᱹᱲ ᱵᱟᱝᱛᱮ, ᱫᱩᱞᱟᱹᱲ ᱵᱟᱝᱛᱮ᱾ ᱨᱮᱠᱚᱨᱰᱤᱝ ᱫᱚ ᱱᱟᱦᱟᱜ ᱦᱩᱭ ᱠᱟᱱᱟ, ᱟᱫᱚ ᱩᱱᱠᱩ ᱫᱟᱫᱟ ᱦᱚᱲ ᱛᱟᱠᱚ ᱱᱟᱦᱟᱜ ᱠᱚ ᱟᱹᱜᱩ ᱛᱚᱨᱟᱭᱟ, ᱟᱵᱚ ᱫᱚᱵᱚᱱ ᱢᱟᱲᱟᱝ ᱦᱟᱛᱟᱲᱚᱜ ᱠᱟᱱᱟ᱾ ᱪᱤᱠᱟᱹᱛᱮ ᱛᱮᱦᱮᱧ ᱜᱩᱨᱩᱵᱟᱨ ᱦᱟᱴ ᱦᱩᱭᱩᱜ ᱠᱟᱱᱟ, ᱟᱫᱚ ᱚᱸᱰᱮ ᱜᱮᱵᱚᱱ ᱪᱟᱞᱟᱜᱼᱟ ᱱᱟᱦᱟᱜ, ᱚᱱᱟ ᱤᱫᱤ ᱛᱮᱵᱚᱱ ᱢᱟᱲᱟᱝ ᱦᱟᱛᱟᱲᱚᱜ ᱠᱟᱱᱟ ᱟᱵᱚ ᱫᱚ᱾ ᱵᱷᱤᱲ ᱮᱢ ᱧᱮᱞᱮᱫᱼᱟ ᱪᱮ ᱪᱮᱫ ᱞᱮᱠᱟ ᱵᱷᱤᱲ? ᱵᱷᱤᱲ ᱢᱟ ᱵᱷᱤᱲ᱾ ᱞᱩᱜᱽᱲᱤ ᱫᱚᱠᱟᱱ᱾ 30 ଟଙ୍କା ମାତ୍ର। ହଁ, ରାଶିଫଳ ବାଲା, ରାଶିଫଳ ବାଲା, ରାଶିଫଳ ବାଲା। Right, right. ᱳ ᱥᱮᱴ, ᱪᱮᱫ ᱮᱢ ᱦᱟᱛᱟᱣ ᱠᱮᱭᱟ? ᱦᱳᱭ᱾ ᱟᱨ ᱱᱮᱜᱼᱮ ᱱᱤᱭᱟᱹ ᱵᱚᱱ ᱟᱹᱜᱩ ᱠᱮᱜᱼᱟ᱾ ᱱᱚᱣᱟ ᱨᱮ ᱡᱟᱦᱟᱸ ᱛᱤᱱᱟᱹᱜ ᱥᱟᱢᱟᱱ ᱢᱮᱱᱟᱜᱼᱟ, ᱤᱱᱟᱹ ᱜᱮᱵᱚᱱ ᱟᱹᱜᱩ ᱠᱮᱜᱼᱟ᱾ ᱟᱨ ᱢᱟᱹᱞᱤᱠ ᱫᱚ ᱱᱩᱭ ᱠᱟᱱᱟᱭ ᱛᱟᱦᱮᱸᱫ᱾ ᱟᱨ ᱩᱱᱟᱹᱜ ᱵᱷᱤᱲ ᱜᱮᱭᱟ, ᱨᱚᱲ ᱦᱚᱸ ᱵᱟᱭ ᱜᱟᱱᱚᱜ ᱠᱟᱱᱟ ᱛᱟᱦᱮᱸ ᱫᱚ᱾ ᱮᱱᱠᱷᱟᱱ ᱚᱱᱟ ᱤᱫᱤ ᱛᱮ ᱵᱟᱵᱚ ᱠᱚᱢᱮᱱᱴᱨᱤ ᱵᱟᱲᱟ ᱞᱟᱜᱼᱟ, ᱵᱟᱵᱚ ᱨᱚᱲ ᱵᱟᱲᱟ ᱞᱟᱜᱼᱟ᱾ ᱥᱤᱫᱷᱟᱹ ᱚᱱᱠᱟ ᱜᱮᱵᱚᱱ ᱚᱲᱟᱜ ᱩᱛᱟᱹᱨ ᱵᱚᱱ ᱦᱮᱡ ᱮᱱᱟ᱾ ᱠᱤᱨᱤᱧ ᱠᱟᱛᱮ ᱩᱴᱷᱟᱹᱣ᱾ ᱵᱟᱭ ᱵᱟᱭ᱾ ᱦᱳᱭ᱾ ᱟᱨ ᱟᱵᱚ ᱵᱟᱠᱷᱨᱟ ᱫᱚ ᱟᱭᱳᱭ ᱪᱟᱞᱟᱣ ᱞᱮᱱᱟ ᱛᱟᱦᱮᱸᱫ ᱠᱤᱨᱤᱧ, ᱚᱱᱟᱛᱮ ᱤᱧ ᱫᱚ ᱛᱟᱵᱚᱱ ᱵᱟᱹᱧ ᱠᱤᱨᱤᱧ ᱞᱮᱫ ᱛᱮᱦᱮᱧ ᱫᱚ᱾ ᱟᱨ ᱦᱟᱴ ᱢᱟ ᱵᱟᱵᱚᱱ ᱤᱫᱤ ᱞᱮᱫᱮᱭᱟ᱾ ᱟᱨ ᱠᱚᱢᱮᱱᱴ ᱮᱫᱼᱟ ᱯᱮ ᱛᱟᱦᱮᱸ ᱫᱚ ᱛᱟᱵᱚᱱ ᱠᱤᱪᱷᱤ ᱜᱟᱱ ᱦᱚᱲ ᱠᱚ ᱡᱮ ᱟᱹᱰᱤ ᱵᱟᱹᱭ ᱵᱟᱹᱭᱮᱢ ᱨᱚᱲ ᱠᱟᱱᱟ᱾ ᱨᱩᱢ ᱵᱷᱤᱛᱤᱨ ᱨᱮᱫᱚ ᱵᱟᱹᱭ ᱵᱟᱹᱭ ᱫᱷᱟᱨᱟ ᱜᱮ ᱨᱚᱲ ᱦᱩᱭᱩᱜ ᱠᱟᱱᱟ ᱛᱟᱦᱮᱸᱫ᱾ ᱵᱤᱴᱤ ᱛᱟᱠᱚ ᱠᱚᱠᱚ ᱵᱮᱨᱮᱫ ᱮᱢᱟᱱᱚᱜᱼᱟ ᱛᱚ, ᱚᱱᱟ ᱠᱷᱟᱹᱛᱤᱨ ᱩᱱᱟᱹᱜ ᱥᱚᱠᱛᱚ ᱵᱟᱹᱞᱤᱧ ᱠᱟᱞᱠᱟᱞᱟᱜ ᱠᱟᱱᱟ ᱨᱩᱢ ᱵᱷᱤᱛᱤᱨ ᱨᱮᱫᱚ᱾ ᱟᱨ ᱵᱟᱨᱦᱮ ᱠᱚᱨᱮ ᱫᱚ ᱱᱚᱜᱼᱚ ᱱᱚᱝᱠᱟ ᱯᱟᱲᱟᱜ ᱢᱚᱪᱟ ᱞᱮᱠᱟ ᱵᱟᱪᱮ᱾ ᱯᱟᱲᱟᱜ ᱢᱚᱪᱟ ᱟᱲᱟᱝ ᱜᱮᱛᱚ ᱢᱚᱱ ᱟᱨ ᱟᱲᱟᱝ ᱦᱚᱸ ᱛᱟᱵᱚᱱ ᱚᱱᱠᱟᱱ ᱫᱷᱟᱨᱟ ᱜᱮᱫᱚ, ᱚᱱᱟ ᱤᱫᱤ ᱛᱮ ᱱᱟᱦᱟᱜ ᱮᱱᱮ ᱤᱱᱠᱟᱹ ᱟᱸᱡᱚᱢ ᱵᱟᱲᱟᱜ ᱠᱟᱱᱟ ᱡᱟᱦᱟᱸ᱾ ᱟᱨ ᱞᱟᱹᱭ ᱧᱚᱜ ᱢᱮ ᱛᱮᱦᱮᱧᱟᱜ ᱟᱭᱴᱮᱢ᱾ ᱚᱦᱚ, ᱟᱨ ᱢᱤᱫᱴᱟᱝ ᱠᱟᱛᱷᱟ, ᱚᱱᱟ ᱡᱟᱦᱟᱱᱟᱜ ᱵᱚᱱ ᱨᱮᱠᱚᱨᱰ ᱟᱠᱟᱫᱼᱟ, ᱛᱚ ᱚᱱᱟ ᱫᱚ ᱱᱟᱦᱟᱜ ᱜᱟᱯᱟ ᱦᱟᱸᱜ ᱪᱮᱱᱮᱞ ᱨᱮᱵᱚᱱ ᱧᱟᱢᱟ᱾ ᱪᱤᱠᱟᱹᱛᱮ ᱟᱨ ᱢᱤᱫᱴᱟᱝ ᱱᱟᱦᱟᱜ ᱠᱩᱲᱤᱭᱟᱜ ᱟᱲᱟᱝ ᱱᱟᱦᱟᱜ ᱵᱟᱵᱚᱱ ᱨᱮᱠᱚᱨᱰᱤᱝ ᱟᱠᱟᱫᱼᱟ, ᱠᱚᱲᱟᱣᱟᱜ ᱫᱚ ᱦᱩᱭ ᱟᱠᱟᱱᱟ, ᱠᱷᱟᱹᱞᱤ ᱠᱩᱲᱤᱭᱟᱜ ᱱᱟᱦᱟᱜ ᱵᱟᱭ ᱨᱮᱠᱚᱨᱰᱤᱝ ᱟᱠᱟᱱᱟ᱾ ᱚᱱᱟ ᱤᱫᱤ ᱛᱮ ᱱᱟᱦᱟᱜ ᱯᱮᱱᱰᱤᱝ ᱟᱠᱟᱱᱟ ᱛᱮᱦᱮᱧ ᱫᱚ, ᱜᱟᱯᱟ ᱩᱛᱟᱹᱨ ᱱᱟᱦᱟᱜ ᱵᱚᱱ ᱟᱲᱟᱜᱟ᱾ ᱦᱳᱭ, ᱦᱮᱸ ᱪᱮ? ᱜᱟᱯᱟ ᱩᱛᱟᱹᱨ ᱱᱟᱦᱟᱜ ᱵᱚᱱ ᱟᱲᱟᱜᱟ᱾ ᱟᱨ ᱛᱮᱦᱮᱧᱟᱜ ᱩᱛᱩ ᱵᱚᱱ ᱠᱩᱞᱤ ᱧᱚᱜᱟ, ᱪᱮᱫ ᱩᱛᱩ ᱛᱮᱦᱮᱧᱟᱜ ᱩᱛᱩ ᱞᱟᱹᱭ ᱢᱮ᱾ ᱵᱟᱹᱧ ᱴᱷᱟᱹᱣᱠᱟᱹ᱾ ᱦᱟᱯᱮ ᱪᱮᱫ ᱠᱚ ᱵᱟᱭ ᱴᱷᱟᱹᱣᱠᱟᱹ ᱟᱠᱟᱫᱼᱟ᱾ ᱟᱨ ᱫᱟᱠᱟ ᱦᱚᱸ ᱟᱹᱣᱨᱤ ᱪᱚᱸᱫᱟᱜᱼᱟ᱾ ᱛᱚᱵᱮ ᱜᱟᱯᱟ ᱜᱮ ᱱᱟᱦᱟᱜ ᱵᱚᱱ ᱟᱸᱡᱚᱢᱟ ᱪᱮᱫ ᱞᱮᱠᱟ ᱵᱚᱱ ᱨᱮᱠᱚᱨᱰᱤᱝ ᱦᱚᱪᱚ ᱟᱠᱟᱫᱼᱟ᱾ ᱥᱮᱨᱮᱧ ᱠᱚ ᱱᱟᱦᱟᱜ ᱛᱟᱞᱟ ᱛᱟᱞᱟ ᱨᱮᱵᱚᱱ ᱞᱟᱜᱟᱣ ᱦᱚᱪᱚ ᱟᱠᱟᱫᱼᱟ, ᱰᱷᱤᱠ ᱪᱤᱠ ᱰᱷᱤᱠ ᱪᱤᱠ ᱚᱱᱠᱟᱱᱟᱜ ᱠᱚ᱾ ᱛᱟᱜᱽᱲᱟ ᱫᱷᱟᱨᱟ ᱱᱟᱦᱟᱜ ᱟᱸᱡᱚᱢᱚᱜᱼᱟ ᱯᱟᱞᱮ ᱫᱚ᱾ ᱟᱨ ᱠᱩᱲᱤᱭᱟᱜ ᱱᱟᱦᱟᱜ ᱵᱟᱭ ᱦᱩᱭ ᱟᱠᱟᱱ ᱫᱚ, ᱦᱩᱭ ᱞᱮᱱ ᱜᱮ ᱟᱨ ᱱᱟᱦᱟᱜ ᱵᱚᱱ ᱟᱸᱡᱚᱢᱟ᱾ ᱪᱮᱫ ᱠᱷᱟᱹᱛᱤᱨ ᱱᱚᱣᱟ ᱫᱚᱠᱚ ᱵᱮᱱᱟᱣ ᱦᱚᱪᱚᱭᱟ? ᱱᱚᱣᱟ ᱫᱚ ᱱᱟᱦᱟᱜ ᱜᱟᱯᱟ ᱜᱤᱧ ᱞᱟᱹᱭ ᱟᱯᱮᱭᱟ᱾ ᱥᱯᱚᱴ ᱱᱟᱦᱟᱜ ᱢᱮᱱᱟᱜᱼᱟ, ᱚᱠᱟ ᱰᱮᱴ ᱨᱮ, ᱚᱱᱟ ᱠᱚᱫᱚ ᱱᱟᱦᱟᱜ ᱡᱚᱛᱚ ᱜᱟᱯᱟᱧ ᱞᱟᱹᱭ ᱟᱯᱮᱭᱟ ᱛᱟᱵᱚᱱ᱾ ᱞᱤᱯᱷᱞᱮᱴ ᱫᱚ ᱱᱟᱦᱟᱜ ᱵᱟᱭ ᱪᱷᱟᱯᱟ ᱟᱠᱟᱱᱟ, ᱠᱷᱟᱹᱞᱤ ᱰᱨᱟᱢᱟ ᱰᱮᱴ ᱜᱮ ᱱᱟᱦᱟᱜ ᱯᱷᱤᱠᱥ ᱠᱟᱱᱟ, ᱟᱨ ᱞᱤᱯᱷᱞᱮᱴ ᱠᱷᱟᱹᱞᱤ ᱪᱷᱟᱯᱟ ᱛᱮᱫ ᱵᱟᱹᱠᱤ ᱠᱟᱱᱟ, ᱟᱨ ᱠᱟᱹᱢᱤ ᱫᱚ ᱱᱟᱦᱟᱜ ᱪᱟᱵᱟᱭᱮᱱᱟ᱾ ᱞᱟᱹᱭ ᱯᱮ ᱱᱟᱦᱟᱜ, ᱞᱤᱯᱷᱞᱮᱴ ᱪᱷᱟᱯᱟ ᱞᱮᱱ ᱜᱮ ᱟᱨ ᱱᱟᱦᱟᱜ ᱤᱧ ᱞᱟᱹᱭ ᱟᱯᱮᱭᱟ᱾ ᱟᱨ ᱜᱟᱯᱟ ᱫᱚ ᱱᱟᱦᱟᱜ ᱰᱨᱟᱢᱟ ᱛᱮᱫ ᱜᱮᱵᱚᱱ ᱟᱸᱡᱚᱢ ᱦᱟᱛᱟᱲᱟ, ᱟᱨ ᱜᱩᱨᱞᱟᱹᱣ ᱥᱮᱴᱮᱨᱚᱜ ᱢᱟ ᱛᱟᱵᱚᱱ᱾ ᱛᱚᱵᱮ ᱛᱮᱦᱮᱧᱟᱜ ᱩᱛᱩ ᱢᱟ ᱵᱟᱹᱦᱩ ᱦᱚᱸ ᱵᱟᱭ ᱞᱟᱹᱭ ᱫᱟᱲᱮᱭᱟᱫᱟ ᱛᱟᱵᱚᱱ, ᱟᱹᱣᱨᱤ ᱟᱹᱜᱩᱜᱼᱟ ᱯᱟᱞᱮᱫ᱾ ᱟᱨ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾